ᱛᱤᱦᱤᱧ 5 ᱢᱟᱨᱪ 2022, ᱟᱨ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱤᱞᱟᱹ ᱵᱷᱚᱜᱽᱱᱟᱰᱤ ᱟᱹᱛᱩ, ᱡᱟᱦᱟᱸ ᱫᱚ ᱟᱵᱚᱨᱮᱱ ᱵᱤᱨ ᱥᱤᱫᱩ ᱠᱟᱹᱱᱦᱩ ᱛᱟᱹᱠᱤᱱᱟᱜ ᱚᱲᱟᱜ, ᱡᱟᱦᱟᱸ ᱫᱚ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱛᱤᱦᱤᱧ ᱟᱵᱚᱨᱮᱱ ᱤᱝᱨᱮᱡᱽ ᱥᱟᱞᱟᱜ ᱠᱤᱱ ᱞᱟᱹᱲᱦᱟᱹᱭ ᱞᱮᱱ, ᱱᱩᱠᱤᱱ ᱛᱤᱦᱤᱧ ᱱᱚᱰᱮ ᱟᱞᱮ ᱵᱤᱦᱟᱨ ᱨᱮᱱᱟᱜ ᱠᱤᱥᱟᱱᱜᱚᱸᱡᱽ ᱡᱮᱞᱟ ᱠᱷᱚᱱ ᱱᱚᱰᱮ ᱞᱮ ᱥᱮᱴᱮᱨ ᱠᱟᱱᱟ᱾ ᱟᱫᱚ ᱛᱤᱦᱤᱧ ᱱᱩᱠᱤᱱᱟᱜ ᱱᱚᱜᱼᱚᱭ ᱟᱹᱛᱩ ᱠᱟᱱᱟ, ᱦᱮᱸ, ᱧᱮᱞ ᱵᱮᱱ, ᱛᱤᱦᱤᱧ ᱟᱹᱛᱩ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ, ᱱᱤᱭᱟᱹ ᱫᱚ ᱱᱩᱠᱩ ᱯᱚᱨᱤᱵᱟᱨᱟᱜ ᱚᱲᱟᱜ ᱠᱟᱱᱟ᱾ ᱱᱚᱰᱮ ᱫᱚ ᱱᱩᱠᱩ ᱟᱠᱚᱨᱮᱱ ᱵᱚᱝᱥᱚᱡᱽ ᱠᱟᱱᱟ ᱠᱚ, ᱱᱤᱛᱚᱜ ᱪᱷᱟᱴᱟ ᱯᱤᱲᱦᱤ ᱱᱩᱠᱩᱣᱟᱜ ᱪᱟᱞᱟᱜ ᱠᱟᱱ ᱛᱟᱠᱚᱣᱟ᱾ ᱟᱨ ᱱᱤᱭᱟᱹ ᱫᱚ ᱱᱩᱠᱩ ᱚᱲᱟᱜ ᱠᱟᱱ ᱛᱟᱠᱚᱣᱟ᱾ ᱟᱫᱚ ᱱᱩᱠᱩ ᱚᱲᱟᱜ ᱵᱷᱤᱛᱨᱤ ᱥᱮᱱ ᱵᱚᱱ ᱵᱚᱞᱚᱱᱟ, ᱡᱟᱦᱟᱸ ᱟᱵᱚ ᱵᱚᱱ ᱧᱮᱞ ᱫᱟᱲᱮᱭᱟᱜᱼᱟ, ᱱᱚᱜᱼᱚᱭ ᱱᱤᱭᱟᱹ ᱜᱮᱴ ᱠᱟᱱ ᱛᱟᱠᱚᱣᱟ, ᱱᱤᱭᱟᱹ ᱜᱮᱴ ᱠᱟᱱᱟ, ᱱᱤᱭᱟᱹ ᱫᱚ ᱥᱤᱲᱤ ᱠᱟᱱᱟ, ᱱᱚᱝᱠᱟ ᱛᱮᱜᱮ ᱵᱚᱞᱚᱜᱼᱟ᱾ ᱟᱨ ᱱᱤᱭᱟᱹ ᱫᱚ ᱥᱤᱫᱩ ᱢᱩᱨᱢᱩ ᱛᱟᱹᱠᱤᱱᱟᱜ ᱡᱟᱱᱟᱢ ᱚᱲᱟᱜ, ᱢᱟᱨᱮ ᱰᱤᱸᱰᱟᱹ ᱠᱟᱱ ᱛᱟᱹᱠᱤᱱᱟ, ᱱᱤᱭᱟᱹ ᱚᱲᱟᱜ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ, ᱟᱫᱚ ᱱᱤᱛ ᱫᱮᱞᱟ ᱵᱚᱱ ᱚᱲᱟᱜ ᱵᱚᱱ ᱵᱚᱞᱚᱱᱟ, ᱠᱤ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱ ᱨᱮᱱ ᱯᱚᱨᱤᱵᱟᱨ ᱥᱟᱞᱟᱜ ᱦᱚᱸᱵᱚᱱ ᱧᱟᱯᱟᱢᱟ᱾ ᱟᱨ ᱟᱹᱰᱤᱜᱟᱱ ᱜᱚᱢᱠᱮ ᱛᱤᱦᱤᱧ ᱱᱚᱰᱮ ᱥᱮᱴᱮᱨ ᱠᱚ ᱦᱮᱡ ᱠᱟᱱᱟ ᱠᱚ᱾ ᱟᱨ ᱱᱚᱜᱼᱚᱭ ᱵᱚᱱ ᱧᱮᱞᱮᱫ ᱠᱟᱱ, ᱟᱨ ᱱᱤᱭᱟᱹ ᱜᱮᱴ ᱠᱟᱱ ᱛᱟᱠᱚᱣᱟ, ᱱᱚᱜᱼᱚᱭ ᱚᱲᱟᱜ ᱵᱚᱱ ᱵᱚᱞᱚ ᱠᱟᱱᱟ᱾ ᱚᱱᱠᱟ ᱞᱮᱠᱟ ᱛᱮᱜᱮ ᱛᱤᱦᱤᱧ ᱱᱚᱜᱼᱚᱭ ᱨᱟᱪᱟ ᱱᱤᱛ ᱵᱚᱱ ᱵᱚᱞᱚᱜ ᱠᱟᱱᱟ᱾ ᱟᱨ ᱱᱤᱭᱟᱹ ᱫᱚ ᱡᱟᱦᱟᱸ ᱫᱚ ᱥᱤᱫᱩ ᱢᱩᱨᱢᱩ ᱛᱟᱹᱠᱤᱱᱟᱜ ᱟᱠᱚᱣᱟᱜ ᱛᱤᱦᱤᱧ ᱢᱟᱨᱮ ᱚᱲᱟᱜ, ᱱᱚᱜᱼᱚᱭ ᱵᱚᱱ ᱧᱮᱞᱮᱫ ᱠᱟᱱ, ᱱᱤᱭᱟᱹ ᱠᱚ ᱚᱲᱟᱜ ᱠᱟᱱ ᱛᱟᱹᱠᱤᱱᱟ᱾ ᱟᱨ ᱛᱤᱦᱤᱧ ᱟᱹᱰᱤ ᱜᱚᱨᱚᱵᱽ ᱨᱮᱱᱟᱜ ᱠᱟᱱᱟ ᱠᱤ ᱛᱤᱦᱤᱧ ᱱᱚᱰᱮ ᱛᱤᱦᱤᱧ ᱟᱞᱮ ᱞᱮ ᱥᱮᱴᱮᱨ ᱫᱟᱲᱮ ᱠᱟᱣᱫᱟ᱾ ᱫᱮᱞᱟ ᱟᱨᱦᱚᱸ ᱵᱚᱱ ᱧᱮᱞᱟ, ᱱᱩᱠᱩ ᱟᱵᱚ ᱜᱚᱢᱠᱮ ᱛᱟᱠᱚ ᱱᱚᱰᱮ ᱠᱚ ᱦᱮᱡ ᱠᱟᱱᱟ ᱵᱤᱦᱟᱨ ᱠᱷᱚᱱ, ᱵᱤᱦᱟᱨ ᱠᱷᱚᱱ ᱠᱚ ᱦᱮᱡ ᱠᱟᱱ ᱛᱟᱵᱚᱱᱟ᱾ ᱟᱨ ᱫᱮᱞᱟ ᱱᱤᱛ ᱵᱚᱱ ᱧᱮᱞᱟ ᱥᱤᱫᱩ ᱢᱩᱨᱢᱩ ᱛᱟᱹᱠᱤᱱᱟᱜ ᱡᱟᱦᱟᱸ ᱫᱚ ᱛᱤᱦᱤᱧ ᱢᱩᱨᱛᱤ ᱵᱮᱱᱟᱣ ᱠᱟᱱᱟ᱾ ᱟᱨ ᱱᱚᱜᱼᱚᱭ ᱵᱚᱱ ᱧᱮᱞᱮᱫ ᱠᱟᱱ, ᱱᱚᱜᱼᱚᱭ ᱵᱚᱱ ᱧᱮᱞᱮᱫ ᱠᱟᱱ, ᱱᱩᱠᱤᱱ ᱫᱚ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱯᱨᱚᱛᱤᱢᱟ ᱛᱤᱦᱤᱧ ᱱᱚᱜᱼᱚᱭ ᱵᱮᱱᱟᱣ ᱠᱟᱱᱟ᱾ ᱟᱨ ᱱᱟᱛᱮ ᱫᱚ ᱱᱚᱜᱼᱚᱭ, ᱱᱚᱛᱮ ᱫᱚ ᱠᱩᱧ ᱫᱟᱜ, ᱰᱟᱹᱰᱤ ᱫᱟᱜ ᱢᱮᱱᱟᱜᱼᱟ, ᱡᱟᱦᱟᱸ ᱱᱚᱰᱮ ᱫᱟᱜ ᱠᱚᱠᱚ ᱧᱩᱭᱟ᱾ ᱟᱨ ᱛᱤᱦᱤᱧ ᱫᱚ ᱱᱚᱜᱼᱚᱭ ᱱᱚᱰᱮ ᱵᱚᱱ ᱧᱮᱞᱮᱫ ᱠᱟᱱᱟ, ᱱᱩᱠᱤᱱ ᱞᱟᱹᱜᱤᱫ ᱢᱤᱫᱴᱮᱱ ᱟᱥᱛᱷᱟᱱ ᱵᱮᱱᱟᱣ ᱠᱟᱱᱟ, ᱱᱩᱠᱤᱱ ᱥᱤᱫᱩ ᱢᱩᱨᱢᱩ ᱛᱟᱹᱠᱤᱱ᱾ ᱟᱫᱚ ᱥᱤᱫᱩ ᱢᱩᱨᱢᱩ ᱛᱟᱹᱠᱤᱱ ᱛᱤᱦᱤᱧ ᱟᱵᱚᱨᱮᱱ ᱵᱤᱨ ᱵᱟᱱᱴᱟ, ᱟᱵᱚ ᱞᱟᱹᱜᱤᱫ ᱤᱝᱨᱮᱡᱽ ᱥᱟᱞᱟᱜ ᱠᱤᱱ ᱞᱟᱹᱲᱦᱟᱹᱭ ᱞᱮᱱᱟ᱾ ᱟᱨ ᱱᱩᱠᱤᱱ ᱜᱮ ᱛᱤᱦᱤᱧ, ᱱᱩᱠᱤᱱᱟᱜ ᱱᱮᱛᱨᱤᱛᱵ ᱛᱮ ᱛᱤᱦᱤᱧ ᱥᱟᱱᱛᱟᱞ ᱯᱟᱨᱜᱟᱱᱟ ᱡᱤᱛᱠᱟᱹᱨ ᱠᱟᱱᱟ᱾ ᱟᱨ ᱛᱤᱦᱤᱧ 22 ᱰᱤᱥᱮᱢᱵᱚᱨ 1855 ᱨᱮ ᱱᱩᱠᱤᱱᱟᱜ ᱞᱟᱲᱟᱣᱱᱟ ᱛᱮ CNT SPT ᱡᱟᱦᱟᱸ ᱫᱚ ᱦᱟᱥᱟ ᱛᱤᱦᱤᱧ ᱡᱤᱛᱠᱟᱹᱨ ᱠᱟᱱᱟ᱾ ᱟᱫᱚ ᱱᱩᱠᱤᱱ ᱫᱚ ᱦᱟᱥᱟ ᱠᱤᱱ ᱡᱤᱛᱠᱟᱹᱨ ᱟᱠᱟᱫ ᱵᱚᱱᱟ᱾ ᱟᱨ ᱛᱤᱦᱤᱧ ᱱᱩᱱ ᱢᱟᱨᱟᱝ ᱜᱚᱨᱚᱵᱽ ᱛᱤᱦᱤᱧ ᱵᱩᱡᱷᱟᱹᱜ ᱠᱟᱱᱟ ᱠᱤ ᱱᱩᱠᱤᱱ ᱦᱟᱥᱟ ᱠᱤᱱ ᱡᱤᱛᱠᱟᱹᱨ ᱠᱟᱜᱼᱟ, ᱥᱟᱱᱛᱟᱞ ᱯᱟᱨᱜᱟᱱᱟ ᱫᱤᱥᱚᱢ ᱠᱤᱱ ᱡᱤᱛᱠᱟᱹᱨ ᱠᱟᱜᱼᱟ᱾ ᱟᱨ ᱛᱤᱦᱤᱧ ᱟᱵᱚ ᱵᱷᱟᱨᱚᱛ ᱫᱤᱥᱚᱢ ᱞᱟᱹᱜᱤᱫ ᱱᱩᱠᱤᱱ ᱫᱚ ᱟᱹᱰᱤ ᱢᱟᱨᱟᱝ ᱟᱵᱚᱨᱮᱱ ᱵᱤᱨ ᱵᱚᱸᱜᱟ ᱵᱩᱨᱩ ᱠᱟᱱᱟ ᱠᱤᱱ᱾ ᱟᱨ ᱚᱱᱟ ᱞᱮᱠᱟᱛᱮ ᱛᱤᱦᱤᱧ ᱱᱚᱰᱮ ᱥᱮᱴᱮᱨ ᱦᱩᱭ ᱠᱟᱱᱟ᱾ ᱟᱫᱚ ᱛᱤᱦᱤᱧ ᱡᱟᱦᱟᱸ ᱱᱚᱰᱮᱱᱟᱜ ᱣᱟᱛᱟᱵᱚᱨᱚᱱ ᱡᱟᱦᱟᱸ ᱛᱤᱦᱤᱧ ᱧᱮᱞ ᱮᱱᱟ, ᱵᱟᱰᱟᱭᱮᱱᱟ ᱠᱤ ᱡᱟᱦᱟᱸ ᱞᱮᱠᱟ ᱛᱤᱦᱤᱧ ᱢᱟᱱ ᱥᱚᱢᱢᱟᱱ ᱛᱤᱦᱤᱧ ᱱᱩᱠᱤᱱ ᱮᱢᱚᱜ ᱫᱚᱨᱠᱟᱨ ᱛᱟᱦᱮᱸ ᱠᱟᱱᱟ, ᱱᱤᱛ ᱦᱟᱹᱵᱤᱡ ᱱᱚᱰᱮ ᱛᱤᱦᱤᱧ ᱡᱷᱟᱲᱠᱷᱚᱸᱰ ᱫᱤᱥᱚᱢ ᱧᱟᱢᱮᱱ ᱨᱮᱦᱚᱸ ᱱᱚᱰᱮᱱᱤᱡ ᱟᱵᱚᱨᱮᱱ ᱡᱟᱦᱟᱸ ᱥᱤᱵᱩ ᱥᱚᱨᱮᱱ, ᱦᱮᱢᱚᱱᱛ ᱥᱚᱨᱮᱱ, ᱵᱟᱯ ᱵᱮᱴᱟ ᱯᱟᱸᱪ ᱵᱟᱨ ᱠᱤᱱ ᱢᱩᱠᱷᱭᱚᱢᱚᱱᱛᱨᱤᱭᱮᱱᱟ᱾ ᱱᱤᱛ ᱦᱟᱹᱵᱤᱡ ᱱᱩᱠᱩᱨᱮᱱ ᱵᱚᱝᱥᱚᱡᱽ ᱨᱮᱱᱟᱜ ᱠᱳᱭ ᱥᱩᱨᱚᱠᱪᱷᱟ ᱵᱟᱠᱚ ᱮᱢ ᱠᱟᱜ ᱠᱤᱱᱟᱹ᱾ ᱱᱩᱠᱩᱣᱟᱜ ᱯᱚᱨᱤᱵᱟᱨ ᱨᱮ ᱛᱤᱦᱤᱧ ᱦᱟᱹᱵᱤᱡ ᱥᱚᱨᱠᱟᱨ ᱥᱮᱫ ᱠᱷᱚᱡ ᱠᱳᱭ ᱜᱚᱲᱚ ᱵᱟᱹᱱᱩᱜᱼᱟ᱾ ᱱᱚᱜᱼᱚᱭ ᱚᱲᱟᱜ ᱟᱵᱚ ᱡᱟᱦᱟᱸ ᱞᱮᱠᱟ ᱱᱩᱠᱩ ᱵᱚᱱ ᱧᱮᱞᱮᱫ ᱠᱚᱣᱟ, ᱟᱫᱚ ᱛᱤᱦᱤᱧ ᱟᱵᱚ ᱵᱤᱨ ᱵᱟᱱᱴᱟ ᱥᱟᱞᱟᱜ ᱛᱤᱦᱤᱧ ᱱᱚᱰᱮᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱦᱤᱧ ᱟᱹᱫᱤᱵᱟᱹᱥᱤ ᱠᱟᱱᱟᱭ, ᱱᱚᱰᱮᱱᱤᱡ ᱵᱤᱫᱷᱟᱭᱚᱠ ᱦᱚᱸ ᱠᱟᱱᱟᱭ, ᱞᱮᱠᱤᱱ ᱱᱤᱛ ᱦᱟᱹᱵᱤᱡ ᱱᱩᱠᱩᱨᱮᱱ ᱯᱚᱨᱤᱵᱟᱨ ᱥᱟᱞᱟᱜ ᱛᱤᱦᱤᱧ ᱱᱮᱭᱟᱭ ᱵᱟᱠᱚ ᱧᱟᱢ ᱟᱠᱟᱫ, ᱚᱱᱟ ᱞᱟᱹᱜᱤᱫ ᱱᱩᱠᱩ ᱵᱟᱭ ᱠᱟᱹᱢᱤ ᱠᱟᱱᱟ᱾ ᱱᱤᱭᱟᱹ ᱫᱚ ᱟᱹᱰᱤ ᱢᱟᱨᱟᱝ ᱢᱤᱫᱴᱮᱱ ᱥᱚᱨᱚᱢ ᱨᱮᱱᱟᱜ ᱠᱟᱛᱷᱟ ᱠᱟᱱᱟ᱾ ᱟᱫᱚ ᱱᱤᱭᱟᱹ ᱞᱮᱠᱟᱛᱮ ᱛᱤᱦᱤᱧ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱠᱤ ᱱᱤᱭᱟᱹ ᱵᱷᱚᱜᱽᱱᱟᱰᱤ ᱟᱛᱳ ᱨᱮᱦᱚᱸ ᱛᱤᱦᱤᱧ ᱥᱚᱨᱠᱟᱨ ᱡᱟᱦᱟᱸ ᱞᱮᱠᱟ ᱛᱤᱦᱤᱧ ᱱᱚᱰᱮ ᱱᱩᱠᱩ ᱯᱚᱨᱤᱵᱟᱨ ᱛᱤᱦᱤᱧ ᱟᱞᱮ ᱚᱱᱟ ᱜᱚᱲᱚ ᱮᱢᱚᱜ ᱫᱚᱨᱠᱟᱨ ᱛᱟᱦᱮᱸ ᱠᱟᱱᱟ, ᱟᱨᱛᱷᱤᱠ ᱛᱮ, ᱥᱚᱦᱭᱳᱜᱽ ᱛᱮ, ᱚᱲᱟᱜ ᱛᱮ, ᱟᱨ ᱱᱚᱰᱮᱱᱟᱜ ᱡᱟᱦᱟᱸ ᱣᱟᱛᱟᱵᱚᱨᱚᱱ ᱦᱩᱭᱩᱜ ᱫᱚᱨᱠᱟᱨ ᱛᱟᱦᱮᱸ ᱠᱟᱱᱟ ᱥᱟᱯᱷ ᱥᱩᱛᱨᱟ, ᱚᱱᱟ ᱱᱤᱛ ᱦᱟᱹᱵᱤᱡ ᱵᱟᱭ ᱠᱟᱹᱢᱤ ᱠᱟᱜᱼᱟ᱾ ᱟᱨ ᱛᱤᱦᱤᱧ ᱡᱟᱦᱟᱸ ᱱᱩᱠᱤᱱᱟᱜ ᱞᱟᱹᱲᱦᱟᱹᱭ ᱛᱮ ᱡᱟᱦᱟᱸ ᱛᱤᱦᱤᱧ SPT ᱠᱟᱹᱱᱩᱱ ᱵᱮᱱᱟᱣ ᱠᱟᱱᱟ, ᱦᱟᱥᱟ ᱵᱟᱧᱪᱟᱣ ᱨᱮ, ᱚᱱᱟ ᱦᱚᱸ ᱛᱤᱦᱤᱧ ᱨᱟᱹᱯᱩᱫᱚᱜ ᱠᱟᱱᱟ᱾ ᱟᱫᱚ ᱱᱚᱰᱮ ᱤᱱᱟᱹ ᱫᱚ ᱯᱩᱨᱟᱹ ᱱᱚᱰᱮᱱᱤᱡ ᱥᱚᱨᱠᱟᱨᱟᱜ ᱛᱤᱦᱤᱧ ᱟᱹᱰᱤ ᱢᱟᱨᱟᱝ ᱵᱤᱯᱷᱚᱞᱛᱟ ᱠᱟᱱᱟ᱾ ᱟᱫᱚ ᱛᱤᱦᱤᱧ ᱱᱤᱭᱟᱹ ᱟᱞᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ ᱥᱟᱢᱟᱡᱤᱠ ᱥᱚᱝᱜᱚᱴᱷᱚᱱ ᱠᱷᱚᱱ ᱡᱟᱦᱟᱸ ᱤᱧ ᱵᱤᱦᱟᱨ ᱯᱨᱚᱫᱮᱥ ᱚᱫᱷᱭᱚᱠᱥ ᱵᱤᱥᱣᱚᱱᱟᱛᱷ ᱴᱩᱰᱩ ᱱᱚᱰᱮᱧ ᱥᱮᱴᱮᱨ ᱟᱠᱟᱱᱟ᱾ ᱟᱫᱚ ᱱᱤᱭᱟᱹ ᱱᱚᱰᱮ ᱤᱧ ᱠᱟᱛᱷᱟᱧ ᱫᱚᱦᱚᱭᱮᱫ ᱠᱟᱱᱟ ᱠᱤ ᱱᱚᱰᱮᱱᱤᱡ ᱥᱚᱨᱠᱟᱨ, ᱦᱮᱢᱚᱱᱛ ᱥᱚᱨᱠᱟᱨ, ᱱᱩᱠᱩ ᱯᱚᱨᱤᱵᱟᱨ ᱞᱟᱹᱜᱤᱫ ᱛᱤᱦᱤᱧ ᱜᱚᱲᱚᱭ ᱮᱢᱟ ᱠᱚᱢᱟ᱾ ᱱᱩᱠᱤᱱ ᱡᱟᱦᱟᱸ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱡᱟᱦᱟᱸ ᱛᱤᱦᱤᱧ ᱡᱟᱦᱟᱸ ᱠᱩᱠᱢᱩ ᱢᱮᱱᱟᱜᱼᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱥᱚᱯᱷᱚᱞᱚᱜ ᱢᱟ᱾ ᱟᱨ ᱛᱤᱦᱤᱧ SPT ᱠᱟᱹᱱᱩᱱ ᱥᱚᱠᱛᱤ ᱥᱮ ᱞᱟᱹᱜᱩᱜ ᱢᱟ, ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱞᱟᱹᱜᱩᱜ ᱢᱟ᱾ ᱱᱩᱠᱩ ᱨᱮᱱ ᱯᱚᱨᱤᱵᱟᱨ, ᱡᱟᱦᱟᱸ ᱛᱤᱦᱤᱧ ᱱᱩᱠᱩ ᱨᱮᱱ ᱯᱚᱨᱤᱵᱟᱨ ᱛᱤᱦᱤᱧ ᱢᱮᱱᱟᱜ ᱠᱚᱣᱟ, ᱱᱤᱛ ᱦᱟᱹᱵᱤᱡ ᱱᱮᱭᱟᱭ ᱵᱟᱠᱚ ᱧᱟᱢ ᱟᱠᱟᱫᱼᱟ᱾ ᱱᱩᱠᱩ ᱯᱚᱨᱤᱵᱟᱨ ᱟᱨᱛᱷᱤᱠ ᱥᱩᱨᱚᱠᱪᱷᱟ ᱵᱟᱠᱚ ᱧᱟᱢ ᱟᱠᱟᱫᱼᱟ, ᱛᱤᱦᱤᱧ ᱥᱮ ᱜᱟᱨᱰ ᱥᱩᱨᱚᱠᱪᱷᱟ ᱵᱟᱠᱚ ᱧᱟᱢ ᱟᱠᱟᱫᱼᱟ, ᱚᱲᱟᱜ ᱥᱩᱨᱚᱠᱪᱷᱟ ᱵᱟᱠᱚ ᱧᱟᱢ ᱟᱠᱟᱫᱼᱟ᱾ ᱱᱩᱠᱩ ᱫᱚ ᱛᱤᱦᱤᱧ ᱟᱹᱰᱤ ᱢᱟᱨᱟᱝ ᱛᱤᱦᱤᱧ ᱥᱚᱨᱠᱟᱨ ᱥᱮᱫ ᱠᱷᱚᱱ ᱜᱚᱲᱚ ᱛᱟᱦᱮᱸ ᱠᱟᱱᱟ, ᱞᱮᱠᱤᱱ ᱱᱚᱝᱠᱟ ᱜᱚᱲᱚ ᱵᱟᱠᱚ ᱧᱟᱢ ᱟᱠᱟᱫᱼᱟ᱾ ᱚᱱᱟ ᱞᱮᱠᱟᱛᱮ ᱛᱤᱦᱤᱧ ᱟᱞᱮᱭᱟᱜ ᱛᱤᱦᱤᱧ ᱱᱚᱰᱮ ᱢᱟᱝ ᱛᱟᱦᱮᱱ ᱠᱟᱱᱟ ᱱᱚᱰᱮᱱᱤᱡ ᱢᱩᱠᱷᱭᱚᱢᱚᱱᱛᱨᱤ ᱥᱚᱨᱠᱟᱨ ᱴᱷᱮᱱ ᱠᱤ ᱱᱩᱠᱩᱭ ᱜᱚᱲᱚ ᱟᱠᱚ ᱢᱟ᱾ ᱟᱨ ᱱᱩᱠᱩ ᱞᱟᱹᱜᱤᱫ ᱱᱩᱠᱩ ᱫᱮᱠᱷᱵᱷᱟᱞ ᱠᱚᱢᱟ, ᱚᱱᱟ ᱞᱟᱹᱜᱤᱫ ᱟᱞᱮ ᱟᱱᱫᱳᱞᱚᱱ ᱨᱮᱜᱮ ᱛᱟᱦᱮᱱᱟ᱾ ᱡᱩᱫᱤ ᱵᱟᱭ ᱜᱚᱲᱚ ᱠᱚᱣᱟ, ᱮᱱᱠᱷᱟᱱ ᱟᱞᱮ ᱱᱩᱭ ᱟᱞᱮ ᱟᱱᱫᱳᱞᱚᱱ ᱞᱟᱹᱜᱤᱫ ᱞᱮ ᱛᱟᱦᱮᱱᱟ᱾ ᱟᱨ ᱡᱷᱟᱲᱠᱷᱚᱸᱰ ᱨᱮ ᱛᱤᱦᱤᱧ ᱱᱩᱠᱤᱱᱟᱜ ᱡᱟᱦᱟᱸ ᱟᱵᱚᱣᱟᱜ ᱫᱤᱥᱚᱢᱟᱜ, ᱟᱵᱚᱣᱟᱜ ᱨᱟᱡᱽ ᱨᱮᱱᱟᱜ ᱠᱩᱠᱢᱩ, ᱥᱟᱱᱛᱟᱞᱤ ᱨᱟᱡᱽ ᱵᱷᱟᱥᱟ ᱱᱚᱰᱮ ᱞᱟᱹᱜᱩᱜ ᱢᱟ, ᱱᱚᱰᱮ ᱟᱹᱫᱤᱵᱟᱹᱥᱤ ᱠᱚᱣᱟᱜ ᱛᱤᱦᱤᱧ ᱡᱟᱦᱟᱸ ᱠᱩᱠᱢᱩ ᱥᱟᱹᱨᱤᱭᱟᱜᱚᱜ ᱢᱟ, ᱱᱚᱰᱮᱱ ᱠᱚ ᱥᱛᱷᱟᱱᱤᱭᱚ ᱱᱤᱛᱤ ᱢᱮᱱᱟᱜᱼᱟ, ᱱᱚᱠᱨᱤ ᱪᱟᱹᱠᱨᱤ ᱠᱚ ᱧᱟᱢ ᱢᱟ, ᱟᱨ ᱛᱤᱦᱤᱧ ᱱᱚᱰᱮᱱᱟᱜ ᱛᱤᱦᱤᱧ ᱦᱟᱥᱟ ᱵᱟᱧᱪᱟᱜ ᱢᱟ, ᱱᱩᱠᱤᱱᱟᱜ ᱠᱩᱠᱢᱩ ᱡᱟᱦᱟᱸ ᱢᱮᱱᱟᱜᱼᱟ᱾ ᱟᱫᱚ ᱚᱱᱟ ᱞᱮᱠᱟ ᱛᱮᱜᱮ ᱛᱤᱦᱤᱧ ᱱᱚᱰᱮ ᱟᱞᱮ ᱞᱮ ᱥᱮᱴᱮᱨ ᱫᱟᱲᱮ ᱠᱟᱣᱫᱟ ᱵᱤᱦᱟᱨ ᱠᱷᱚᱱ᱾ ᱵᱤᱦᱟᱨ ᱠᱷᱚᱱ ᱛᱤᱦᱤᱧ ᱱᱚᱰᱮ ᱞᱮ ᱥᱮᱴᱮᱨ ᱠᱟᱱᱟ᱾ ᱟᱵᱚ ᱵᱤᱦᱟᱨ ᱥᱮᱸᱜᱮᱞ ᱯᱚᱱᱚᱛ ᱯᱟᱨᱜᱟᱱᱟ ᱡᱟᱣᱟᱦᱟᱨ ᱦᱮᱢᱵᱨᱚᱢ ᱟᱵᱚ ᱠᱚ ᱛᱟᱞᱟᱨᱮ ᱱᱚᱰᱮ ᱢᱮᱱᱟᱭᱟ᱾ ᱟᱵᱚ ᱠᱚ ᱛᱟᱞᱟᱨᱮ ᱛᱤᱦᱤᱧ ᱵᱤᱦᱟᱨ ᱯᱚᱱᱚᱛ ᱯᱟᱨᱜᱟᱱᱟ ᱱᱚᱰᱮ ᱢᱮᱱᱟᱭᱟ᱾ ᱤᱱᱟᱹ ᱠᱟᱛᱮ ᱛᱤᱦᱤᱧ ᱟᱵᱚᱨᱮᱱ ᱥᱟᱨᱱᱟ ᱫᱷᱚᱨᱚᱢ ᱯᱨᱚᱵᱷᱟᱨᱤ, ᱡᱟᱦᱟᱸ ᱫᱚ ᱟᱵᱚᱨᱮᱱ ᱢᱩᱱᱥᱤ ᱢᱩᱨᱢᱩ ᱟᱵᱚ ᱠᱚ ᱛᱟᱞᱟᱨᱮ ᱱᱚᱰᱮ ᱥᱮᱴᱮᱨ ᱢᱮᱱᱟᱭᱟ᱾ ᱠᱟᱴᱤᱦᱟᱨ ᱠᱷᱚᱡ, ᱠᱟᱴᱤᱦᱟᱨ ᱡᱮᱞᱟ ᱠᱷᱚᱡ ᱟᱵᱚ ᱠᱚ ᱛᱟᱞᱟᱨᱮ ᱛᱤᱦᱤᱧ ᱥᱮᱴᱮᱨ ᱢᱮᱱᱟᱭᱟ ᱢᱩᱱᱱᱟ ᱢᱩᱨᱢᱩ, ᱡᱮᱞᱟ ᱥᱚᱵᱷᱟᱯᱚᱛᱤ, ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱡᱮᱞᱟ ᱚᱫᱷᱭᱚᱠᱥ ᱟᱵᱚ ᱠᱚ ᱛᱟᱞᱟᱨᱮ ᱱᱚᱰᱮ ᱢᱮᱱᱟᱭᱟ ᱨᱟᱡᱟ ᱢᱟᱨᱟᱱᱰᱤ, ᱟᱨ ᱟᱵᱚᱨᱮᱱ ᱯᱚᱧᱪᱟᱭᱮᱛ ᱯᱟᱨᱜᱟᱱᱟ ᱦᱟᱱᱛᱮ ᱢᱮᱱᱟᱭᱟ ᱴᱷᱟᱹᱠᱩᱨ ᱥᱚᱨᱮᱱ, ᱟᱨ ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ ᱥᱮᱫ ᱠᱷᱚᱡ ᱡᱮᱞᱟ ᱯᱟᱨᱜᱟᱱᱟ ᱞᱮᱠᱟᱛᱮ ᱟᱵᱚ ᱠᱚ ᱛᱟᱞᱟᱨᱮ ᱛᱤᱦᱤᱧ ᱥᱮᱴᱮᱨ ᱢᱮᱱᱟᱭᱟ ᱥᱚᱨᱠᱟᱨ ᱢᱩᱨᱢᱩ᱾ ᱥᱟᱱᱟᱢ ᱠᱚ ᱱᱚᱰᱮ ᱞᱮ ᱡᱟᱣᱨᱟ ᱟᱠᱟᱱᱟ ᱟᱨ ᱱᱩᱠᱩ ᱨᱮᱱ ᱯᱚᱨᱤᱵᱟᱨ ᱥᱟᱞᱟᱜ ᱛᱤᱦᱤᱧ ᱱᱚᱰᱮ ᱞᱮ ᱧᱟᱯᱟᱢ ᱮᱱᱟ᱾ ᱟᱨ ᱛᱤᱦᱤᱧ ᱱᱚᱰᱮ ᱞᱮ ᱜᱚᱰ ᱡᱚᱦᱟᱨ ᱠᱮᱜᱼᱟ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱ ᱴᱷᱮᱱ ᱦᱚᱸ᱾ ᱟᱨ ᱛᱤᱦᱤᱧ ᱱᱚᱰᱮ ᱠᱷᱚᱡ ᱟᱞᱮ ᱟᱥᱤᱨᱵᱟᱫᱽ ᱞᱮ ᱠᱷᱚᱡᱚᱜ ᱠᱟᱱᱟ᱾ ᱟᱨ ᱛᱤᱦᱤᱧ ᱥᱚᱯᱚᱛ, ᱛᱤᱦᱤᱧ ᱫᱚ 5 ᱢᱟᱨᱪ ᱠᱟᱱᱟ, ᱟᱨ ᱛᱤᱦᱤᱧ ᱥᱚᱯᱚᱛ ᱜᱨᱚᱦᱚᱱ ᱫᱤᱱ ᱠᱟᱱᱟ ᱠᱤ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱤ ᱦᱩᱭᱩᱜ ᱢᱟ, ᱚᱱᱟ ᱞᱟᱹᱜᱤᱫ ᱛᱮ ᱱᱚᱰᱮᱱᱟᱜ ᱦᱟᱥᱟ ᱠᱤᱨᱤᱭᱟᱹ ᱪᱩᱯᱩᱫ ᱠᱟᱛᱮ ᱟᱞᱮ ᱞᱮ ᱦᱟᱛᱟᱣᱟ ᱠᱤ ᱡᱷᱟᱲᱠᱷᱚᱸᱰ ᱨᱮ ᱨᱟᱡᱽᱵᱷᱟᱥᱤ ᱦᱟᱨ ᱦᱟᱞ ᱨᱮ ᱦᱩᱭᱩᱜ ᱢᱟ, ᱚᱱᱟ ᱞᱟᱹᱜᱤᱫ ᱛᱮ ᱛᱤᱦᱤᱧᱟᱜ ᱯᱨᱳᱜᱨᱟᱢ ᱢᱮᱱᱟᱜᱼᱟ᱾ ᱟᱫᱚ ᱚᱱᱟ ᱞᱟᱹᱜᱤᱫ ᱛᱮ ᱞᱮ ᱥᱮᱴᱮᱨ ᱟᱠᱟᱱ ᱛᱮ ᱱᱚᱰᱮ ᱱᱩᱠᱩ ᱥᱟᱞᱟᱜ ᱞᱮ ᱧᱟᱯᱟᱢ ᱮᱱᱟ᱾ ᱠᱟᱹᱴᱤᱡ ᱢᱤᱫ ᱵᱟᱨ ᱠᱟᱛᱷᱟ ᱱᱚᱰᱮ ᱟᱞᱮ ᱞᱮ ᱫᱚᱦᱚ ᱠᱮᱫᱟ᱾ ᱢᱟ ᱥᱟᱱᱟᱢ ᱠᱚ ᱟᱞᱮ ᱯᱟᱦᱴᱟ ᱥᱮᱫ ᱠᱷᱚᱱ ᱡᱚᱦᱟᱨ᱾